ᱜᱟᱭᱥ, ᱛᱚ ᱛᱮᱦᱮᱧ ᱫᱚ ᱡᱟᱠᱤ ᱟᱵᱚᱣᱟᱜ ᱥᱚᱦᱨᱟᱭ ᱠᱟᱱ ᱛᱟᱵᱚᱱᱟ᱾ ᱟᱨ ᱛᱮᱦᱮᱧ ᱞᱮᱠᱟᱱ ᱫᱤᱱ ᱨᱮ, ᱛᱮᱦᱮᱧ ᱢᱟ ᱟᱵᱚ ᱢᱟ ᱵᱚ ᱟᱹᱭᱩᱵ ᱵᱚᱱ ᱥᱚᱦᱨᱟᱭᱚᱜᱼᱟ ᱱᱟᱦᱟᱜ, ᱱᱤᱛᱚᱜ ᱢᱟ ᱵᱟᱝᱟ᱾ ᱟᱫᱚ ᱛᱮᱦᱮᱧ ᱫᱚ ᱢᱚᱱᱮ ᱠᱟᱜ ᱞᱮ ᱟᱞᱮᱭᱟᱜ ᱡᱟᱠᱤ DSLR ᱛᱮ ᱱᱚᱰᱮ ᱨᱤᱞᱥ ᱞᱮ ᱡᱟᱠᱤ ᱥᱩᱴᱤᱝ ᱢᱟᱞᱮ᱾ ᱛᱚ ᱚᱱᱟ ᱠᱷᱟᱹᱛᱤᱨ ᱨᱤᱞᱥ ᱠᱚ ᱵᱟᱨᱭᱟ ᱯᱮᱭᱟ ᱞᱮ ᱥᱩᱴ ᱞᱟᱹᱜᱤᱫ ᱞᱮ ᱦᱮᱡ ᱟᱠᱟᱱᱟ ᱛᱟᱜᱟᱲᱱᱟ ᱪᱟᱞᱟᱣ ᱠᱟᱛᱮᱫ᱾ ᱛᱚ ᱱᱚᱜᱼᱚ ᱱᱚᱝᱠᱟᱱ ᱮᱨᱤᱭᱟ ᱨᱮ ᱡᱟᱠᱤ ᱧᱮᱞ ᱫᱟᱲᱮᱭᱟᱜ ᱠᱟᱱᱟ ᱯᱮ, ᱫᱟᱨᱮ ᱠᱚ ᱢᱮᱱᱟᱜ ᱟᱠᱟᱫ᱾ ᱱᱚᱜᱼᱚ ᱱᱚᱝᱠᱟᱱ ᱡᱟᱭᱜᱟ ᱨᱮ ᱟᱵᱚ ᱢᱟᱵᱚᱱ ᱥᱩᱴ ᱜᱮᱭᱟ, ᱡᱟᱠᱤ ᱟᱹᱰᱤ ᱱᱟᱯᱟᱭ ᱧᱮᱞᱚᱜ ᱛᱟᱵᱚᱱᱟ ᱟᱵᱚᱣᱟᱜ ᱜᱮ᱾ ᱡᱟᱠᱤ ᱟᱵᱚ ᱫᱚ ᱵᱟᱡᱟᱨ ᱫᱤᱥᱚᱢ ᱨᱮᱦᱚᱸ ᱠᱤ ᱡᱟᱦᱟᱱᱟᱜ ᱢᱚᱭᱩᱨᱵᱷᱚᱸᱡᱽ ᱡᱟᱦᱟᱸ ᱰᱤᱥᱴᱤᱠ ᱨᱮᱜᱮ ᱵᱚᱱ ᱛᱟᱦᱮᱱ, ᱠᱤᱱᱛᱩ ᱟᱵᱚ ᱥᱟᱝ ᱨᱮᱜᱮ ᱫᱟᱨᱮ ᱥᱟᱠᱟᱢ ᱛᱟᱦᱮᱱᱟ, ᱢᱟᱱᱮ ᱟᱵᱚᱣᱟᱜ ᱫᱚ ᱟᱹᱰᱤ ᱱᱟᱯᱟᱭ ᱜᱮ ᱪᱟᱞᱟᱜ ᱛᱟᱵᱚᱱᱟ ᱫᱤᱱ ᱛᱟᱵᱚᱱ ᱫᱚ᱾ ᱟᱨ ᱟᱞᱮ ᱛᱮᱦᱮᱧ ᱜᱮᱞᱮ ᱦᱮᱡ ᱟᱠᱟᱱᱟ ᱱᱚᱰᱮ ᱡᱟᱠᱤ ᱥᱩᱴᱤᱝ ᱞᱟᱹᱜᱤᱫ᱾ ᱢᱮᱱᱟᱜ ᱟᱠᱟᱫ ᱛᱟᱞᱮᱭᱟ ᱟᱞᱮᱭᱤᱡ ᱦᱤᱨᱳ ᱫᱚ ᱵᱟᱵᱞᱩ, ᱤᱱᱟᱹ ᱛᱟᱭᱱᱚᱢ ᱛᱮ ᱦᱩᱭᱩᱜ ᱠᱟᱱᱟᱭ ᱠᱩᱱᱩ ᱨᱚᱥᱴᱟᱨ, ᱛᱟᱨᱯᱚᱨᱮ ᱤᱱᱟᱹ ᱯᱚᱨᱮ ᱱᱩᱭ ᱫᱚ ᱢᱮᱱᱟᱜ ᱟᱠᱟᱫᱮᱭᱟ ᱡᱟᱠᱤ, ᱧᱩᱛᱩᱢ ᱞᱟᱹᱭ ᱛᱟᱢ? ᱨᱟᱦᱩᱞ᱾ ᱨᱟᱦᱩᱞ᱾ ᱛᱚᱵᱮ ᱱᱩᱭ ᱫᱚ ᱱᱟᱦᱟᱜ ᱱᱟᱣᱟ ᱜᱮ ᱟᱰᱟ ᱠᱟᱱ ᱛᱟᱞᱮᱭᱟ᱾ ᱛᱟᱨᱯᱚᱨᱮ ᱤᱧᱟᱹᱜ ᱧᱩᱛᱩᱢ ᱢᱟᱯᱮ ᱵᱟᱲᱟᱭ ᱜᱮᱭᱟ, ᱟᱨ ᱪᱮᱫ ᱤᱧ ᱞᱟᱹᱭ ᱟᱯᱮᱭᱟ? ᱫᱮ ᱛᱚᱵᱮ ᱱᱚᱰᱮ ᱵᱚᱱ ᱥᱩᱴ ᱵᱚᱱ ᱞᱟᱹᱭᱟᱭ ᱞᱮᱜᱮ, ᱪᱮᱫᱟᱜ ᱥᱮ ᱥᱩᱴ ᱵᱟᱭ ᱞᱟᱹᱭ ᱠᱟᱱ ᱨᱮᱜᱮ ᱱᱩᱭ ᱵᱟᱭ ᱜᱟᱱ ᱛᱟᱵᱚᱱᱟ ᱱᱟᱦᱟᱜ᱾ ᱟᱫᱚ ᱱᱚᱜᱼᱚ ᱱᱚᱝᱠᱟ ᱥᱤᱛᱩᱝ ᱫᱤᱱ ᱨᱮᱜᱮ ᱟᱵᱚ ᱢᱟᱵᱚᱱ ᱱᱚᱝᱠᱟ ᱵᱚᱱ ᱥᱩᱴᱟ᱾ ᱟᱨ ᱡᱩᱫᱤ ᱱᱩᱠᱤᱱᱟᱜ ᱤᱱᱥᱴᱟᱜᱨᱟᱢ ᱦᱚᱸ ᱢᱮᱱᱟᱜ ᱟᱠᱟᱫ ᱛᱟᱹᱠᱤᱱᱟ, ᱦᱟᱨᱟ ᱡᱩᱣᱟᱹᱱ ᱚᱯᱷᱤᱥᱤᱭᱟᱞ, ᱟᱨ ᱪᱮᱠ ᱫᱟᱲᱮᱭᱟᱜ ᱠᱷᱟᱱ ᱫᱚᱯᱮ, ᱵᱟᱨ ᱦᱚᱲ ᱢᱮᱱᱟᱜ ᱟᱠᱟᱫ ᱠᱤᱱᱟ ᱱᱟᱦᱟᱜ ᱱᱩᱠᱤᱱ, ᱟᱹᱠᱤᱱᱟᱜ ᱯᱷᱳᱴᱳ ᱜᱮ ᱢᱮᱱᱟᱜ ᱟᱠᱟᱫᱼᱟ᱾ ᱛᱚ ᱪᱮᱠ ᱫᱟᱲᱮᱭᱟᱜᱼᱟ ᱯᱮ ᱤᱱᱥᱴᱟᱜᱨᱟᱢ ᱨᱮ, ᱦᱟᱨᱟ ᱡᱩᱣᱟᱹᱱ ᱚᱯᱷᱤᱥᱤᱭᱟᱞ᱾ ᱛᱚ ᱛᱮᱦᱮᱧ ᱫᱚ ᱚᱱᱟ ᱞᱟᱹᱜᱤᱫ ᱜᱮ ᱥᱩᱴᱤᱝ ᱞᱟᱹᱜᱤᱫ ᱞᱮ ᱦᱮᱡ ᱟᱠᱟᱱᱟ᱾ ᱛᱚ ᱫᱷᱤᱱᱟᱹᱝ ᱦᱚᱸ ᱢᱮᱱᱟᱜ ᱟᱠᱟᱫ ᱜᱮ ᱱᱟᱦᱟᱜ ᱢᱟᱨᱟᱝ ᱠᱚ ᱥᱟᱶ ᱦᱚᱸ ᱥᱩᱴᱤᱝ᱾ ᱛᱚ ᱫᱮᱞᱟ ᱵᱚᱱ ᱟᱵᱚ ᱱᱤᱛᱚᱜ ᱵᱚᱱ ᱮᱛᱚᱦᱚᱵ ᱞᱮᱜᱮ ᱥᱩᱴᱤᱝ ᱠᱟᱹᱴᱤᱡ, ᱤᱱᱟᱹ ᱯᱚᱨᱮ ᱵᱚᱱ ᱧᱮᱯᱮᱞᱟ᱾ ᱜᱟᱭᱥ, ᱧᱮᱞ ᱫᱟᱲᱮᱭᱟᱜ ᱠᱟᱱᱟ ᱯᱮ, ᱚᱸᱰᱮ ᱠᱚ ᱪᱮᱫ ᱮ ᱠᱟᱱᱟ, ᱦᱤᱲᱤᱧ ᱧᱚᱜ ᱠᱮᱫ ᱛᱟᱵᱚᱱᱟᱭ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟᱱᱟᱜ ᱡᱟᱭᱜᱟ ᱨᱮᱜᱮ ᱞᱮ ᱠᱚᱨᱟᱣᱮᱫᱼᱟ᱾ ᱟᱫᱚ ᱚᱱᱟ ᱫᱚ ᱢᱤᱫᱴᱤᱡ ᱵᱟᱲᱜᱮ ᱠᱟᱱᱟ᱾ ᱥᱴᱟᱨᱴᱟ ᱵᱚᱱ, ᱪᱚᱞᱚ᱾ ᱛᱚ ᱜᱟᱭᱥ, ᱧᱮᱞ ᱫᱟᱲᱮᱭᱟᱜ ᱠᱟᱱᱟ ᱯᱮ, ᱱᱩᱭᱟᱜ ᱨᱤᱞ ᱴᱨᱮᱱᱤᱝ ᱤᱫᱤ ᱜᱚᱫ ᱠᱮᱫ ᱛᱟᱵᱚᱱᱟᱭ᱾ ᱟᱨ ᱱᱤᱛᱚᱜ ᱫᱚ ᱱᱩᱭᱟᱜ ᱮᱛᱚᱦᱚᱵ ᱧᱚᱜ ᱛᱟᱭᱟᱵᱚᱱ, ᱚᱱᱟ ᱫᱚ ᱱᱟᱦᱟᱜ ᱵᱟᱹᱧ ᱫᱮᱠᱷᱟᱭᱟ᱾ ᱛᱚ ᱪᱮᱫᱟᱜ ᱥᱮ ᱢᱤᱫᱴᱤᱡ ᱢᱳᱵᱟᱭᱤᱞ ᱛᱮᱜᱮ ᱵᱞᱚᱜᱚᱜ ᱠᱟᱱᱟ ᱟᱨ ᱢᱤᱫᱴᱤᱡ ᱠᱮᱢᱮᱨᱟ ᱛᱮᱜᱮ ᱤᱭᱟᱹ ᱪᱟᱹᱞᱩᱜ ᱠᱟᱱᱟ᱾ ᱛᱚ ᱚᱱᱟ ᱠᱷᱟᱹᱛᱤᱨ ᱵᱟᱹᱧ ᱥᱩᱴ, ᱱᱚᱣᱟ ᱥᱩᱴᱤᱝ ᱚᱱᱟ ᱫᱚ ᱵᱟᱹᱧ ᱫᱮᱠᱷᱟᱣ ᱫᱟᱲᱮᱭᱟᱜᱼᱟ᱾ ᱛᱚ ᱜᱟᱭᱥ, ᱚᱱᱟ ᱞᱟᱹᱜᱤᱫ ᱛᱮ ᱦᱟᱨᱟ ᱡᱩᱣᱟᱹᱱ ᱚᱯᱷᱤᱥᱤᱭᱟᱞ ᱯᱷᱚᱞᱳᱭ ᱛᱟᱵᱚᱱ ᱯᱮ ᱟᱨ ᱧᱮᱞ ᱛᱟᱹᱠᱤᱱ ᱯᱮ, ᱱᱟᱯᱟᱭ ᱵᱷᱤᱰᱤᱭᱳ ᱦᱤᱡᱩᱜ ᱠᱟᱱᱟ, ᱠᱷᱟᱛᱟᱨᱱᱟᱠ ᱵᱷᱤᱰᱤᱭᱳ, ᱚᱱᱟ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱮᱛᱚᱦᱚᱵ ᱞᱮᱜᱮ ᱵᱚᱱ᱾ ᱜᱟᱭᱥ, ᱱᱤᱛᱚᱜ ᱠᱟᱹᱴᱤᱡ ᱴᱨᱮᱱᱤᱝ ᱤᱫᱤ ᱧᱚᱜᱟ᱾ ᱢᱟ ᱴᱨᱮᱱᱤᱝ ᱛᱟᱵᱚᱱ ᱢᱮ ᱠᱚᱲᱟ᱾ ᱧᱮᱞ ᱠᱟᱭ ᱯᱮ ᱴᱨᱮᱱᱤᱝ ᱮ ᱪᱮᱫ ᱞᱮᱠᱟ᱾ ᱦᱤᱲᱤᱧ ᱠᱮᱭᱟᱢ, ᱦᱤᱲᱤᱧ ᱠᱮᱭᱟᱢ, ᱦᱤᱲᱤᱧ ᱠᱮᱭᱟᱢ᱾ ᱟᱨ ᱱᱩᱜᱼᱩ ᱱᱩᱠᱤᱱ ᱱᱚᱰᱮ, ᱜᱟᱭᱥ, ᱚᱸᱰᱮ ᱵᱟᱱᱟ ᱦᱚᱲ ᱠᱤᱱ ᱚᱸᱰᱮ ᱥᱮᱨᱮᱧ ᱪᱤᱭᱟᱹᱨ ᱨᱮ ᱫᱩᱲᱩᱵ ᱠᱟᱛᱮ ᱥᱮᱨᱮᱧ ᱠᱤᱱ ᱪᱟᱹᱞᱩᱭᱮᱫᱼᱟ᱾ ᱛᱚ ᱜᱟᱭᱥ, ᱱᱩᱭ ᱦᱤᱲᱤᱧᱮᱫ ᱛᱟᱵᱚᱱᱟᱭ, ᱫᱮᱠᱷᱟ ᱡᱟᱣ᱾ ᱢᱟ ᱫᱩᱥᱨᱟᱹ, ᱱᱮᱠᱥᱴ᱾ ᱫᱩᱥᱨᱟᱹ ᱯᱷᱟᱥᱴ ᱠᱷᱚᱡ ᱪᱟᱹᱞᱩᱭᱮᱢ, ᱯᱷᱟᱥᱴ ᱠᱷᱚᱡ ᱪᱟᱹᱞᱩᱭᱮᱢ᱾ ᱚᱦᱚ, ᱵᱟᱝ, ᱵᱟᱝ᱾ ᱫᱮᱠᱷᱤᱭᱟ, ᱱᱮᱠᱥᱴ ᱞᱟᱹᱭᱟᱢ ᱞᱟᱹᱜᱤᱫ ᱦᱟᱞᱟ᱾ ᱛᱚ ᱜᱟᱭᱥ, ᱞᱟᱹᱭ ᱧᱚᱜ ᱟᱭ ᱞᱟᱹᱜᱤᱫ᱾ ᱟᱨᱚ ᱦᱤᱲᱤᱧᱚᱜ ᱢᱮ, ᱟᱨᱚ ᱤᱭᱟᱹ ᱢᱮ᱾ ᱟᱨᱚ ᱫᱚᱱ, ᱟᱫᱚ ᱵᱟᱝ ᱠᱷᱟᱱ ᱫᱚᱱ ᱵᱟᱲᱟᱭ ᱢᱮ ᱵᱟ᱾ ᱟᱞᱮ ᱥᱟᱶ ᱫᱚ ᱪᱮᱫᱟᱜ ᱟᱫᱚ ᱯᱮ ᱨᱚᱲᱟ? ᱟᱞᱮ ᱥᱟᱶ ᱫᱚ ᱪᱮᱫᱟᱜ ᱟᱫᱚ ᱯᱮ ᱞᱟᱸᱫᱟ? ᱟᱞᱮ ᱢᱟ ᱮᱠᱮᱱ ᱠᱤᱥᱟᱹᱬ ᱠᱚᱨᱮᱱ ᱠᱩᱲᱤ᱾ ᱜᱟᱭᱥ, ᱪᱷᱟᱸᱫᱟᱜ ᱠᱟᱱ ᱛᱟᱞᱮᱭᱟ, ᱜᱟᱭᱥ᱾ ᱢᱟ, ᱨᱮᱰᱤ᱾ ᱜᱟᱭᱥ, ᱪᱷᱟᱸᱫᱟᱜ ᱠᱟᱱ ᱛᱟᱞᱮᱭᱟ᱾ ᱨᱮᱰᱤ, ᱳᱠᱮ᱾ ᱵᱟᱥ᱾ ᱦᱟᱺᱰᱤ ᱵᱟᱲᱟᱭ ᱵᱟᱢ ᱵᱟᱲᱟᱭ ᱵᱩᱰᱷᱤ ᱨᱮ, ᱵᱩᱰᱷᱤ ᱨᱮ᱾ ᱤᱫᱤᱭᱟᱛᱮ ᱪᱮᱫ ᱤᱧ ᱪᱤᱠᱟᱹ ᱢᱮ? ᱵᱟᱥ, ᱟᱢ ᱤᱫᱤᱭ ᱢᱮᱥᱮ᱾ ᱜᱟᱭᱥ, ᱢᱟᱡᱟ ᱦᱩᱭᱩᱜ ᱠᱟᱱᱟ, ᱢᱟᱡᱟ᱾ ᱪᱮᱫ ᱤᱧ ᱪᱤᱠᱟᱹ ᱢᱮ? ᱡᱟᱠᱤ ᱡᱟ, ᱟᱨ ᱱᱩᱭᱟᱜ ᱢᱟ ᱞᱟᱹᱭᱟᱫ ᱯᱮ ᱨᱟᱦᱩᱞ ᱛᱟᱭ ᱧᱩᱛᱩᱢ᱾ ᱛᱚ ᱜᱟᱭᱥ, ᱱᱩᱭᱟᱜ ᱤᱱᱥᱴᱟ ᱟᱭᱰᱤ ᱦᱚᱸ ᱧᱩᱛᱩᱢ ᱞᱟᱹᱭ ᱛᱟᱢ᱾ ᱜᱟᱭᱥ, ᱨᱟᱦᱩᱞ ᱢᱩᱨᱢᱩ᱾ ᱛᱚ ᱢᱚᱪᱟ ᱨᱮᱦᱚᱸ ᱵᱮᱥ ᱴᱷᱤᱠ ᱵᱟᱭ ᱵᱚᱞᱚᱱ ᱠᱟᱱᱟ᱾ ᱛᱚ ᱜᱟᱭᱥ, ᱫᱩ ᱦᱳᱭ, ᱟᱨᱚ ᱦᱤᱲᱤᱧ ᱠᱮᱜᱼᱟᱢ᱾ ᱡᱟᱦᱟᱸ ᱥᱮᱫ ᱫᱚ ᱚᱠᱟ ᱥᱮᱫ ᱨᱮ? ᱦᱟᱱᱛᱮ᱾ ᱦᱟᱺᱰᱤ ᱵᱟᱲᱟᱭ ᱵᱟᱢ ᱵᱟᱲᱟᱭ ᱵᱩᱲᱤ ᱨᱮ, ᱵᱩᱲᱤ ᱨᱮ, ᱤᱫᱤ ᱠᱟᱛᱮ ᱪᱮᱫ ᱤᱧ ᱪᱤᱠᱟᱹ ᱢᱮ? ᱵᱟᱥ᱾ ᱜᱟᱭᱥ, ᱛᱚ ᱱᱤᱛᱚᱜ ᱫᱚ ᱱᱟᱦᱟᱜ ᱟᱞᱮ ᱱᱚᱰᱮ ᱠᱷᱚᱡ ᱫᱚ ᱵᱤᱫᱟᱹᱭ ᱞᱮ ᱦᱟᱛᱟᱣᱟ᱾ ᱛᱚ ᱜᱟᱭᱥ, ᱦᱟᱱᱟ ᱦᱟᱱᱛᱮ ᱨᱮᱞᱮ, ᱦᱟᱱᱛᱮ ᱢᱮᱱᱟᱜ ᱟᱠᱟᱫᱼᱟ, ᱚᱱᱛᱮ ᱨᱮᱞᱮ ᱡᱟᱠᱤ, ᱚᱱᱛᱮ ᱨᱮ ᱵᱷᱤᱰᱤᱭᱳ ᱞᱮ ᱵᱮᱱᱟᱣᱟ᱾ ᱱᱤᱭᱟᱹ ᱢᱤᱫᱴᱤᱡ ᱞᱳᱠᱮᱥᱚᱱ ᱨᱮᱫᱚ ᱢᱤᱢᱤᱫᱴᱤᱡ ᱵᱷᱤᱰᱤᱭᱳ ᱞᱮ ᱵᱮᱱᱟᱣ ᱠᱮᱜᱼᱟ, ᱵᱟᱵᱟ ᱨᱮᱭᱟᱜ ᱵᱷᱤᱰᱤᱭᱳ᱾ ᱟᱨ ᱛᱮᱦᱮᱧ ᱜᱮ ᱱᱟᱦᱟᱜ ᱥᱚᱦᱨᱟᱭ ᱫᱤᱱ ᱠᱟᱱᱟ, ᱟᱨ ᱡᱟᱦᱟᱸ ᱛᱮᱦᱮᱧ ᱜᱮ ᱱᱟᱦᱟᱜ ᱢᱤᱫᱴᱤᱡ ᱪᱟᱸᱜᱟᱫᱟᱨ ᱤᱧ ᱜᱮ ᱱᱟᱦᱟᱜ ᱨᱤᱞᱥ ᱵᱮᱱᱟᱣ ᱟᱠᱟᱫ ᱛᱟᱵᱚᱱᱟ᱾ ᱚᱱᱟ ᱱᱟᱦᱟᱜ ᱤᱱᱥᱴᱟᱜᱨᱟᱢ ᱨᱮ ᱧᱟᱢ ᱫᱟᱲᱮᱭᱟᱜᱼᱟ ᱯᱮ, ᱡᱮ ᱠᱤ ᱤᱱᱥᱴᱟᱜᱨᱟᱢ ᱧᱩᱛᱩᱢ ᱦᱩᱭᱩᱜ ᱠᱟᱱᱟ ᱠᱚᱴᱚᱠ ᱵᱟᱡᱟᱨ ᱫᱩᱞᱟᱹᱲ ᱠᱚᱲᱟ᱾ ᱛᱚ ᱧᱟᱢ ᱫᱟᱲᱮᱭᱟᱜ ᱠᱷᱟᱱ ᱫᱚ ᱚᱱᱟ ᱯᱮ ᱤᱱᱥᱴᱟᱜᱨᱟᱢ ᱨᱮ ᱥᱟᱨᱪ ᱯᱮ, ᱤᱱᱟᱹ ᱠᱷᱟᱱ ᱫᱚᱯᱮ ᱧᱟᱢ ᱫᱟᱲᱮᱭᱟᱜᱼᱟ᱾ ᱛᱚ ᱫᱮᱞᱟ ᱵᱚᱱ ᱛᱚᱵᱮ ᱠᱚᱲᱟ ᱠᱚ, ᱫᱮᱞᱟ ᱵᱚᱱ ᱛᱚᱵᱮ ᱦᱟᱱᱛᱮ ᱦᱟᱸᱰᱮ ᱵᱚᱱ ᱪᱟᱞᱟᱣ ᱞᱮᱱ ᱜᱮ᱾ ᱛᱚ ᱦᱟᱱᱛᱮ ᱞᱮ ᱪᱟᱞᱟᱜ ᱠᱟᱱᱟ ᱱᱟᱦᱟᱜ, ᱚᱱᱛᱮ ᱨᱮ ᱱᱟᱦᱟᱜ ᱥᱩᱴ ᱵᱟᱲᱟ ᱦᱩᱭᱩᱜᱼᱟ᱾ ᱟᱨ ᱱᱚᱜᱼᱚ ᱱᱚᱣᱟ ᱫᱟᱨᱮ ᱛᱮᱜᱮ ᱞᱮ ᱪᱟᱞᱟᱜ ᱠᱟᱱᱟ᱾ ᱱᱚᱣᱟ ᱚᱱᱛᱮ ᱨᱮ ᱩᱰᱩᱠ ᱦᱚᱨ ᱛᱟᱞᱮ ᱫᱚ ᱦᱟᱱᱟ ᱦᱟᱸᱰᱮ ᱢᱮᱱᱟᱜ ᱟᱠᱟᱫᱼᱟ, ᱦᱟᱱᱟ ᱦᱟᱱᱛᱮ ᱨᱮ ᱩᱰᱩᱠ ᱦᱚᱨ ᱫᱚ᱾ ᱛᱚ ᱜᱟᱭᱥ, ᱱᱤᱛᱚᱜ ᱪᱟᱞᱟᱜ ᱠᱟᱱᱟᱞᱮ᱾ ᱜᱟᱭᱥ, ᱚᱸᱰᱮ ᱵᱟᱵᱟᱨᱮ ᱱᱟᱦᱟᱜ ᱢᱤᱢᱤᱫᱴᱤᱡ ᱥᱮ ᱵᱟᱵᱟᱨᱮ ᱞᱮ ᱥᱩᱴᱤᱝᱟ᱾ ᱛᱚ ᱜᱟᱭᱥ, ᱱᱚᱣᱟ ᱫᱚ ᱟᱞᱮᱭᱟᱜ ᱡᱟᱠᱤ ᱯᱷᱩᱴᱵᱚᱞ ᱜᱨᱟᱣᱩᱱᱰ ᱯᱩᱨᱤᱭᱟᱹ, ᱥᱚᱨᱤ, ᱯᱩᱲᱤᱭᱟᱹ ᱠᱟᱱ ᱛᱟᱞᱮᱭᱟ ᱱᱟᱦᱟᱜ᱾ ᱛᱚ ᱯᱩᱨᱤᱭᱟᱹ ᱯᱩᱨᱤᱭᱟᱹᱜ ᱠᱟᱹᱱᱟᱹᱧ ᱜᱟᱭᱥ, ᱱᱚᱰᱮ ᱡᱟᱠᱤ ᱰᱟᱹᱝᱨᱤ ᱠᱚᱯᱮ ᱧᱮᱞ ᱫᱟᱲᱮᱭᱟᱠᱚ ᱠᱟᱱᱟ᱾ ᱛᱚ ᱜᱟᱭᱥ, ᱱᱚᱜᱼᱚᱭ ᱛᱟᱞᱟ ᱟᱞᱮᱭᱟᱜ ᱯᱷᱩᱴᱵᱚᱞ ᱯᱩᱲᱤᱭᱟᱹ᱾ ᱟᱫᱚ ᱜᱟᱭᱥ, ᱚᱱᱟ ᱠᱞᱟᱵᱽ ᱚᱲᱟᱜ ᱠᱟᱱ ᱛᱟᱞᱮᱭᱟ ᱜᱟᱭᱥ᱾ ᱟᱨ ᱱᱚᱣᱟ ᱚᱸᱰᱮ ᱞᱮ ᱵᱮᱱᱟᱭᱟ, ᱱᱚᱜᱼᱚ ᱱᱚᱱᱛᱮ ᱨᱮᱱᱟᱜ ᱞᱮ ᱵᱮᱱᱟᱭᱟ, ᱡᱟᱠᱤ ᱱᱚᱣᱟ ᱫᱟᱨᱮ ᱡᱷᱩᱲ ᱨᱮᱜᱮ᱾ ᱛᱚ ᱜᱟᱭᱥ, ᱟᱞᱮ ᱞᱮ ᱢᱚᱱᱮᱭᱮᱫᱼᱟ, ᱛᱚ ᱜᱟᱭᱥ, ᱦᱟᱱᱛᱮ ᱞᱮ ᱪᱟᱞᱟᱜᱼᱟ ᱥᱮ ᱱᱚᱰᱮ ᱞᱮ ᱥᱩᱴᱟ? ᱱᱚᱰᱮ ᱱᱟᱦᱟᱜ ᱢᱤᱢᱤᱫᱴᱤᱧ ᱥᱩᱴ ᱦᱚᱪᱚ ᱠᱟᱛᱮ, ᱛᱚ ᱜᱟᱭᱥ, ᱦᱟᱱᱛᱮ ᱞᱮ ᱪᱟᱞᱟᱜᱼᱟ᱾ ᱫᱮᱞᱟ ᱵᱚᱱ ᱛᱚᱵᱮ ᱮᱛᱚᱦᱚᱵ ᱞᱮᱜᱮ ᱵᱚᱱ᱾ ᱦᱟᱹᱱᱠᱤᱱ ᱦᱟᱱᱛᱮ ᱨᱮ ᱧᱮᱞ ᱠᱤᱱ ᱯᱮ, ᱥᱩᱴᱤᱝ ᱠᱤᱱ ᱪᱟᱹᱞᱩ ᱟᱠᱟᱫᱼᱟ ᱜᱟᱭᱥ᱾ ᱦᱟᱹᱱᱠᱤᱱ ᱦᱟᱸᱰᱮ, ᱛᱚ ᱦᱟᱹᱱᱠᱤᱱ ᱦᱟᱸᱰᱮ ᱡᱟᱠᱤ ᱧᱮᱞ ᱪᱤᱱᱦᱟᱹᱜ ᱠᱟᱱᱟ ᱠᱤᱱ, ᱦᱟᱹᱱᱠᱤᱱ ᱦᱟᱱᱛᱮ ᱨᱮ, ᱦᱟᱹᱱᱠᱤᱱ ᱦᱟᱱᱛᱮ ᱨᱮ ᱧᱮᱞ ᱫᱟᱲᱮᱭᱟᱠᱤᱱ ᱠᱟᱱᱟ ᱯᱮ᱾ ᱛᱚ ᱜᱟᱭᱥ, ᱟᱵᱚ ᱫᱚ ᱱᱚᱛᱮ ᱨᱮᱜᱮ ᱵᱚᱱ ᱮᱛᱚᱦᱚᱵ ᱩᱛᱟᱹᱨ ᱠᱟᱜᱼᱟ ᱱᱚᱰᱮ, ᱚᱸᱰᱮ ᱜᱮ᱾ ᱧᱮᱞᱮᱫ ᱠᱤᱱᱟ ᱯᱮ ᱪᱳᱨ᱾ ᱜᱟᱭᱥ, ᱱᱩᱠᱤᱱ ᱦᱚᱸᱠᱤᱱ ᱚᱞᱚᱜ ᱠᱟᱱ ᱜᱮᱭᱟ᱾ ᱩᱱᱠᱩ ᱯᱮ ᱦᱚᱲ ᱜᱮ ᱡᱟᱠᱤ ᱚᱞᱚᱜ ᱠᱟᱱᱟ ᱠᱚ᱾ ᱟᱨ ᱨᱤᱞᱥ ᱠᱚ, ᱱᱚᱝᱠᱟ ᱪᱷᱳᱴᱳ ᱨᱤᱞᱥ ᱠᱚ ᱵᱮᱱᱟᱣ ᱵᱟᱲᱟᱭᱟ ᱠᱤᱱ᱾ ᱠᱩᱥᱤ᱾ ᱦᱮᱸ, ᱤᱧ ᱫᱚ, ᱟᱯᱮ ᱥᱮᱞᱯᱷᱤ ᱯᱮ, ᱥᱮᱞᱯᱷᱤ ᱯᱮ᱾ ᱜᱟᱭᱥ, ᱤᱱᱟᱹᱜᱮ, ᱤᱱᱟᱹᱜᱮ᱾ ᱦᱤᱡᱩᱜ ᱯᱮ ᱟᱨ ᱱᱚᱰᱮ ᱵᱚᱱ ᱥᱩᱴᱤᱝ ᱵᱚᱱ ᱮᱛᱚᱦᱚᱵ ᱞᱮᱜᱮ᱾ ᱜᱟᱭᱥ, ᱟᱞᱮᱭᱟᱜ ᱵᱷᱤᱰᱤᱭᱳ ᱵᱞᱚᱜ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱠᱚᱢᱮᱱᱴ ᱠᱟᱛᱮᱫ ᱯᱮ ᱵᱟᱲᱟᱭ ᱦᱚᱪᱚ ᱞᱮᱢ ᱯᱮ ᱪᱮᱫ ᱞᱮᱠᱟ ᱵᱩᱡᱷᱟᱹᱜ ᱠᱟᱱᱟ ᱵᱞᱚᱜ ᱛᱟᱞᱮ᱾ ᱛᱟᱞᱮ, ᱛᱟᱞᱮ᱾ ᱯᱮ ᱧᱮᱞ ᱫᱟᱲᱮᱭᱟᱠᱚ ᱠᱟᱱᱟ, ᱯᱷᱳᱴᱳ ᱠᱤᱱ ᱩᱴᱷᱟᱹᱜ ᱠᱟᱱᱟ ᱟᱵᱚ ᱱᱚᱣᱟ ᱵᱤᱵᱮᱠᱟᱱᱚᱱᱫᱚ ᱯᱟᱨᱠ ᱨᱮ᱾ ᱚᱱᱠᱟ ᱛᱮᱫᱚ ᱵᱟᱝ, ᱜᱟᱸᱰᱮ ᱛᱮ᱾ ᱚ, ᱜᱟᱸᱰᱮ ᱛᱮ᱾ ᱦᱳᱭ, ᱦᱳᱭ᱾ ᱜᱟᱭᱥ, ᱧᱮᱞ ᱫᱟᱲᱮᱭᱟᱜ ᱠᱟᱱᱟ ᱯᱮ᱾ ᱛᱚ ᱱᱤᱛᱚᱜ ᱫᱚ ᱯᱟᱨᱠ ᱞᱮ ᱜᱟᱱ ᱦᱮᱡ ᱠᱮᱜᱼᱟᱢ? ᱟᱠᱟᱱᱟ, ᱡᱟᱠᱤ ᱚᱱᱟ ᱫᱚ ᱟᱫᱷᱟ ᱨᱮᱜᱮ ᱛᱟᱦᱮᱸ ᱞᱮᱱᱟ᱾ ᱛᱮᱦᱮᱧ ᱫᱚ ᱯᱟᱨᱠ ᱪᱷᱩᱴᱤ, ᱯᱷᱳᱴᱳ ᱩᱴᱷᱟᱹᱣ ᱦᱩᱭ ᱟᱠᱟᱱᱟ᱾ ᱜᱟᱭᱥ, ᱛᱚ ᱱᱤᱛᱚᱜ ᱫᱚ ᱡᱟᱠᱤ ᱯᱟᱨᱠ ᱨᱮᱯᱮ ᱧᱮᱞᱤᱧ ᱠᱟᱱᱟ, ᱯᱷᱳᱴᱳ ᱥᱩᱴ ᱤᱧ ᱦᱮᱡ ᱟᱠᱟᱱᱟ᱾ ᱟᱨ ᱡᱟᱠᱤ ᱚᱱᱟ ᱫᱚ ᱱᱟᱦᱟᱜ ᱞᱮ ᱥᱩᱴᱤᱝ ᱵᱟᱲᱟ ᱠᱟᱛᱮ ᱨᱩᱣᱟᱹᱲ ᱦᱩᱭᱮᱱ ᱛᱮ ᱟᱹᱰᱤ ᱞᱟᱸᱜᱟ ᱜᱮ ᱵᱩᱡᱷᱟᱹᱣᱮᱱ ᱛᱮ ᱵᱚᱱᱫ ᱠᱮᱜᱼᱟ ᱞᱮ ᱥᱩᱴᱤᱝ ᱠᱚ᱾ ᱛᱟᱨᱯᱚᱨᱮ ᱜᱟᱹᱫᱷᱩᱣᱟᱹ ᱞᱮ ᱪᱟᱞᱟᱣᱮᱱᱟ, ᱜᱟᱹᱫᱤ ᱡᱟᱠᱤ ᱛᱩᱯᱩᱱ ᱞᱮ ᱪᱟᱞᱟᱣ ᱞᱮᱱᱟ᱾ ᱛᱩᱯᱩ ᱦᱮᱡ ᱯᱚᱨᱮ ᱱᱚᱜᱼᱚ ᱱᱚᱸᱰᱮ ᱱᱟᱦᱟᱜ ᱤᱧ ᱥᱩᱴ ᱠᱟᱱ ᱛᱟᱵᱚᱱᱟ ᱠᱚᱲᱟᱴᱟ, ᱧᱮᱞ ᱫᱟᱲᱮᱭᱟᱭ ᱠᱟᱱᱟ ᱯᱮ᱾ ᱛᱚ ᱫᱮᱠᱷᱟ ᱡᱟᱠ ᱪᱮᱫ ᱞᱮᱠᱟ ᱥᱩᱴᱤ ᱠᱟᱹᱱᱟᱹᱧ, ᱚᱱᱟ ᱦᱚᱸ ᱧᱮᱞ ᱫᱟᱲᱮᱭᱟᱜᱼᱟ ᱯᱮ᱾ ᱠᱮᱢᱮᱨᱟ ᱚᱱ ᱮᱱᱟ, ᱛᱚ ᱰᱤᱥᱯᱞᱮ ᱨᱳᱴᱮᱴ ᱟᱵᱚᱱ᱾ ᱛᱚ ᱜᱟᱭᱥ, ᱧᱮᱞ ᱫᱟᱲᱮᱭᱟᱜ ᱠᱟᱱᱟ ᱯᱮ ᱦᱟᱹᱱᱤ ᱦᱟᱸᱰᱮ᱾ ᱛᱚ ᱫᱮᱞᱟ ᱵᱚᱱ ᱯᱷᱳᱴᱳ ᱵᱚᱱ ᱥᱩᱴ ᱞᱮᱜᱮ, ᱤᱱᱟᱹ ᱯᱚᱨᱮ ᱫᱩᱥᱨᱟ ᱵᱚᱱ ᱮᱛᱚᱦᱚᱵᱟ ᱵᱞᱚᱜ᱾ ᱵᱟᱝ ᱜᱮ ᱛᱤᱱᱟᱹᱜ ᱴᱟᱭᱤᱴ ᱨᱮ᱾ ᱠᱷᱮᱞᱟ ᱵᱤ ᱟᱠᱤ ᱫᱚ᱾ ᱮᱱᱟ ᱤᱧᱟᱹᱜ ᱡᱟᱸᱜᱟ᱾ ᱤᱧᱟᱹᱜ ᱡᱟᱸᱜᱟ ᱱᱟ ᱢᱩᱴᱤ᱾ ᱦᱟᱱᱟ, ᱦᱟᱱᱟ ᱫᱚ ᱪᱟᱯᱟᱫ ᱤᱫᱤ ᱠᱟᱜ, ᱦᱟᱱᱟ᱾ ᱭᱟ, ᱦᱟᱱᱟ ᱛᱤ ᱦᱚᱸ ᱪᱟᱯᱟᱫ ᱤᱫᱤ ᱠᱟᱜ᱾ ᱤᱧᱟᱹᱜ ᱡᱟᱸᱜᱟ ᱥᱩᱨ ᱨᱮ ᱤᱭᱟᱹᱭᱟ᱾ ᱯᱟᱹᱥᱤᱨᱟᱹᱧ ᱠᱟᱱᱟ᱾ ᱦᱟᱱᱛᱮ ᱱᱮ, ᱱᱚᱣᱟ ᱢᱤᱫᱴᱤᱡ ᱥᱟᱵ ᱢᱮ᱾ ᱱᱚᱣᱟ ᱤᱧᱟᱹᱜ ᱛᱤ ᱫᱚ ᱪᱤᱠᱟᱹ ᱭᱟ, ᱟᱹᱵᱤᱱ ᱤᱧᱟᱹᱜ ᱠᱟᱹᱴᱩᱵ ᱥᱟᱵ᱾ ᱦᱚᱸ᱾ ᱟᱹᱰᱤ ᱪᱟᱞᱟᱜ, ᱱᱚᱛᱮ ᱜᱚᱴᱟ᱾ ᱭᱟ, ᱦᱟᱱᱛᱮ ᱧᱚᱜ ᱨᱮ ᱚᱴᱮᱡ ᱢᱮ ᱱᱩᱭ ᱫᱚ᱾ ᱱᱚᱛᱮ ᱡᱚᱛᱚ ᱜᱤᱰᱤᱜᱼᱟ᱾ ᱮᱭ, ᱚᱱᱛᱮ ᱟᱞᱚᱢ, ᱩᱱᱤ ᱵᱟᱹᱵᱞᱩ ᱟᱹᱣᱦᱟᱹ ᱜᱮ ᱜᱤᱰᱤᱭᱮᱜᱼᱟ᱾ ᱭᱟ, ᱚᱠᱚᱭ ᱛᱟᱲᱟ ᱯᱷᱩᱴ ᱠᱟᱫᱟ ᱥᱮ ᱪᱮᱫ? ᱯᱚᱥᱠᱟ ᱯᱚᱥᱠᱟ ᱞᱟᱜᱩ ᱪᱮ? ᱤᱧᱟᱹᱜ ᱜᱮ ᱯᱟᱞᱮ ᱚᱴᱮᱡᱚᱜ ᱠᱟᱱᱟ᱾ ᱦᱮᱸ? ᱤᱧ ᱫᱚ ᱚᱸᱰᱮ ᱤᱧᱟᱹᱜ ᱜᱮ ᱤᱱᱟᱹ ᱡᱷᱩᱨ ᱡᱷᱩᱨ ᱚᱴᱮᱡᱚᱜ ᱠᱟᱱᱟ᱾ ᱨᱟᱹᱥᱠᱟᱹᱜ ᱠᱟᱱᱟ᱾ ᱤᱭᱟᱹ, ᱱᱚᱣᱟ ᱫᱚ ᱢᱟ᱾ ᱦᱮᱯᱤ ᱫᱤᱣᱟᱞᱤ, ᱫᱤᱣᱟᱞᱤ ᱠᱟ ᱫᱤᱣᱟᱞᱤ, ᱦᱮᱯᱤ ᱪᱚᱠᱨᱤ ᱨᱮᱱᱟᱜ ᱟᱹᱪᱩᱨᱟ, ᱦᱮᱯᱤ ᱫᱤᱣᱟᱞᱤ ᱟᱢ ᱱᱟ᱾ ᱨᱚᱠᱮᱴ ᱪᱷᱟᱲᱤ᱾ ᱩᱞᱩ, ᱩᱞᱩ᱾ ᱪᱟᱞᱟᱜ᱾ ᱥᱚᱦᱨᱟᱭ ᱢᱟᱱᱟᱣ ᱦᱩᱭᱱᱟ᱾ ᱟᱨ ᱱᱚᱰᱮ ᱜᱮ ᱱᱟᱦᱟᱜ ᱵᱞᱚᱜ ᱫᱚ ᱢᱩᱪᱟᱹᱫᱟ᱾ ᱵᱞᱚᱜ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱚᱣᱟ ᱫᱷᱟᱨᱮ ᱨᱮᱱᱟᱜ ᱥᱟᱵᱥᱠᱨᱟᱭᱤᱵ ᱵᱚᱴᱚᱱ ᱢᱮᱱᱟᱜ ᱟᱠᱟᱫ, ᱚᱱᱟ ᱥᱟᱵᱥᱠᱨᱟᱭᱤᱵ ᱯᱮ᱾ ᱫᱮᱞᱟ ᱵᱚᱱ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ ᱛᱚᱵᱮ᱾